ᱜᱚᱢᱠᱮ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ, ᱟᱨ ᱪᱮᱫ ᱞᱟᱹᱜᱤᱫ ᱱᱚᱰᱮ ᱯᱮ ᱦᱮᱡ ᱟᱠᱟᱱᱟ ᱛᱷᱟᱱᱟ ᱛᱮᱦᱮᱧ, ᱩᱫᱽᱲᱟ ᱛᱷᱟᱱᱟ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱫᱷᱚᱱᱩ ᱦᱮᱢᱵᱨᱚᱢ, ᱫᱷᱚᱱᱪᱤᱛᱨᱤ᱾ ᱩᱫᱽᱲᱟ ᱛᱷᱟᱱᱟ ᱞᱮ ᱦᱮᱡ ᱟᱠᱟᱱᱟ ᱡᱮ ᱪᱟᱞᱟᱣᱮᱱ ᱢᱟᱨᱪ ᱢᱟᱥ ᱨᱮ ᱠᱮᱥᱯᱟᱲᱟ ᱠᱷᱚᱱ ᱥᱟᱜᱽᱨᱟᱢ ᱢᱩᱨᱢᱩ, ᱡᱟᱦᱟᱸᱭ ᱠᱤ ᱥᱮᱸᱜᱮᱞ ᱚᱵᱷᱤᱡᱟᱱ ᱨᱮ ᱠᱟᱹᱢᱤ ᱠᱟᱱᱟᱭ, ᱩᱱᱤ ᱟᱡ ᱵᱟᱵᱟᱭ ᱵᱚᱸᱜᱟᱭᱮᱱᱟ᱾ ᱵᱚᱸᱜᱟᱭᱮᱱ ᱠᱷᱟᱱ ᱩᱱᱤ ᱫᱚ ᱵᱮᱨᱮᱞ ᱫᱟᱜ ᱛᱮ ᱡᱟᱹᱛᱤ ᱠᱟᱛᱮ ᱥᱮᱸᱜᱮᱞ ᱚᱵᱷᱤᱡᱟᱱ ᱨᱮᱱ ᱠᱚᱲᱟ ᱠᱚ ᱦᱚᱦᱚ ᱠᱟᱛᱮ ᱟᱡᱟᱜ ᱡᱟᱝ ᱵᱟᱦᱟ ᱫᱚ ᱵᱮᱨᱮᱞ ᱫᱟᱜ ᱛᱮᱜᱮ ᱡᱟᱹᱛᱤ ᱠᱮᱜᱼᱟᱭ ᱟᱨ ᱤᱫᱤ ᱠᱮᱜᱼᱟ ᱚᱱᱟ ᱫᱚ ᱟᱵᱚ ᱥᱩᱛᱤ ᱛᱩᱯᱩᱱᱟᱹᱭ ᱜᱷᱟᱴ ᱵᱷᱤᱢᱠᱩᱸᱰ᱾ ᱡᱩᱫᱤ ᱤᱫᱤ ᱠᱮᱜᱼᱟ ᱚᱸᱰᱮ, ᱮᱱᱠᱷᱟᱱ ᱚᱸᱰᱮ ᱜᱮ ᱟᱡ ᱢᱟᱨᱟᱝ ᱵᱩᱨᱩ ᱴᱷᱮᱱ ᱦᱚᱸᱭ ᱫᱚᱨᱥᱚᱱ ᱟᱠᱟᱱᱟ ᱪᱮ ᱵᱚᱸᱜᱟ ᱟᱠᱟᱜᱼᱟ᱾ ᱛᱚ ᱚᱱᱟ ᱫᱚ ᱟᱵᱚᱣᱟᱜ ᱦᱤᱥᱟᱹᱵ ᱛᱮᱫᱚ ᱟᱹᱰᱤᱜᱟᱱ ᱵᱟᱹᱲᱤᱡ ᱟᱠᱟᱱᱟ, ᱚᱯᱚᱵᱤᱛᱨᱚ ᱟᱠᱟᱱᱟ, ᱛᱟᱵᱚ ᱠᱷᱟᱨᱟᱯ ᱟᱠᱟᱱᱟ ᱟᱵᱚᱣᱟᱜ ᱵᱚᱸᱜᱟ ᱵᱩᱨᱩ ᱡᱟᱭᱜᱟ, ᱟᱹᱛᱩ ᱴᱚᱞᱟ ᱦᱚᱸ ᱚᱯᱚᱵᱤᱛᱨᱚ ᱟᱠᱟᱱᱟ᱾ ᱛᱚ ᱚᱱᱟ ᱦᱩᱭᱩᱜ ᱠᱟᱱᱟ ᱡᱟᱹᱛᱤ ᱨᱩᱣᱟᱹᱲ ᱫᱚᱨᱠᱟᱨᱚᱜᱼᱟ᱾ ᱩᱱᱤ ᱢᱟᱹᱱ ᱵᱟᱵᱟ ᱠᱟᱱᱟᱢ, ᱛᱮᱦᱮᱧ ᱟᱢ ᱨᱟᱡᱽᱵᱷᱟᱥᱟ ᱵᱟᱹᱱᱩᱜᱼᱟ, ᱨᱟᱡᱽᱵᱷᱟᱥᱟ ᱪᱤᱠᱟᱹᱛᱮ ᱞᱟᱹᱜᱩᱜᱼᱟ, ᱱᱚᱣᱟ ᱞᱟᱹᱜᱤᱫ ᱩᱠᱩᱨ ᱵᱟᱢ ᱢᱮᱢᱮᱱ ᱠᱟᱱ ᱫᱚ? ᱡᱮ ᱛᱮᱦᱮᱧ ᱟᱢᱟᱜ ᱫᱚ ᱦᱟᱺᱰᱤ ᱞᱟᱹᱜᱤᱫ ᱛᱮ ᱡᱤᱵᱤᱞᱚᱜ ᱠᱟᱱ ᱛᱟᱢᱟ, ᱦᱟᱺᱰᱤ ᱦᱚᱛᱮ ᱛᱮ ᱛᱮᱦᱮᱧ ᱛᱷᱟᱱᱟ ᱠᱚᱢ ᱡᱟᱦᱟᱸ ᱯᱚᱴᱚᱢ ᱦᱟᱺᱰᱤ ᱛᱮᱦᱮᱧ ᱴᱩᱠᱩᱡ ᱨᱮ ᱠᱚᱱᱵᱷᱟᱨᱴ ᱮᱱᱟ, ᱠᱩᱝᱠᱟᱹᱞ ᱴᱩᱠᱩᱡ ᱨᱮ ᱠᱚᱱᱵᱷᱟᱨᱴ ᱮᱱᱟ᱾ ᱟᱢ ᱫᱚ ᱛᱟᱦᱞᱮ ᱪᱮᱫ ᱵᱮᱨᱮᱞ ᱫᱟᱜ ᱛᱮᱫᱚ ᱵᱟᱢ ᱯᱟᱭᱨᱟᱜ ᱠᱟᱱᱟ? ᱵᱮᱨᱮᱞ ᱫᱟᱜ ᱫᱚ ᱵᱟᱢ ᱧᱩᱭᱮᱫᱟ? ᱟᱨ ᱦᱟᱺᱰᱤ ᱫᱚ ᱪᱮᱫ ᱛᱮᱢ ᱫᱚᱦᱚᱭᱮᱫᱟ? ᱛᱚᱠᱷᱚᱱ ᱫᱚ ᱫᱟᱜ ᱵᱟᱝ ᱞᱟᱜᱟᱜ ᱠᱟᱱ ᱛᱟᱢᱟ? ᱟᱢ ᱫᱚ ᱛᱟᱦᱞᱮ ᱪᱮᱫ ᱚᱱᱟ ᱟᱛᱟ ᱠᱟᱛᱮ ᱦᱟᱺᱰᱤᱢ ᱵᱮᱱᱟᱣ ᱮᱫᱟ? ᱡᱚᱦᱟᱨ ᱥᱟᱱᱟᱢ ᱠᱚ᱾ ᱡᱟᱣ ᱫᱤᱱ ᱞᱮᱠᱟᱜᱮ ᱛᱮᱦᱮᱧ ᱟᱨᱚ ᱢᱤᱫ ᱥᱟᱛᱟᱢ ᱤᱫᱤ ᱠᱟᱛᱮ ᱟᱯᱮ ᱠᱚ ᱥᱟᱢᱟᱝ ᱨᱮ ᱥᱮᱴᱮᱨ ᱮᱱᱟ᱾ ᱛᱚ ᱛᱮᱦᱮᱧ ᱡᱟᱦᱟᱸ ᱵᱤᱥᱚᱭ ᱤᱫᱤ ᱠᱟᱛᱮ ᱛᱮᱦᱮᱧ ᱟᱯᱮ ᱠᱚ ᱥᱟᱢᱟᱝ ᱨᱮ ᱜᱟᱞᱚᱪ ᱞᱟᱹᱜᱤᱫ ᱤᱧ ᱥᱮᱴᱮᱨ ᱮᱱᱟ, ᱚᱱᱟ ᱫᱚ ᱦᱩᱭᱩᱜ ᱠᱟᱱᱟ ᱱᱤᱛᱚᱜ ᱡᱟᱦᱟᱸ ᱴᱨᱮᱱᱰᱤᱝ ᱨᱮ ᱪᱟᱞᱟᱜ ᱠᱟᱱᱟ ᱩᱲᱤᱥᱥᱟ ᱢᱚᱭᱩᱨᱵᱷᱚᱸᱡᱽ ᱡᱮᱞᱟ ᱨᱮᱭᱟᱜ ᱡᱟᱦᱟᱸ ᱵᱷᱚᱠᱛᱤᱯᱚᱫᱚ ᱵᱞᱚᱠ, ᱚᱱᱟ ᱵᱷᱚᱠᱛᱤᱯᱚᱫᱚ ᱵᱞᱚᱠ ᱨᱮᱭᱟᱜ ᱠᱟᱛᱷᱟ ᱜᱮ ᱛᱮᱦᱮᱧ ᱟᱯᱮ ᱠᱚ ᱥᱟᱢᱟᱝ ᱨᱮᱧ ᱞᱟᱹᱭ ᱥᱚᱫᱚᱨ ᱟᱵᱚᱱᱟ᱾ ᱛᱚ ᱛᱮᱦᱮᱧ ᱱᱚᱰᱮ ᱠᱤᱪᱷᱩ ᱜᱟᱱ ᱢᱟᱹᱡᱷᱤ ᱵᱟᱵᱟ ᱡᱟᱦᱟᱸ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱵᱷᱚᱠᱛᱤᱯᱚᱫᱚ ᱵᱞᱚᱠ ᱨᱮ ᱢᱮᱱᱟᱜ ᱡᱟᱦᱟᱸ ᱠᱮᱥᱯᱟᱲᱟ ᱟᱹᱛᱩ, ᱱᱚᱣᱟ ᱠᱮᱥᱯᱟᱲᱟ ᱟᱹᱛᱩ ᱨᱮᱜᱮ ᱢᱤᱫ ᱜᱷᱚᱴᱚᱱᱟ ᱡᱟᱦᱟᱸ ᱜᱷᱚᱴᱟᱣ ᱞᱮᱱ ᱫᱚ, ᱡᱮ ᱥᱚᱝᱜᱨᱟᱢ ᱢᱩᱨᱢᱩ ᱧᱩᱛᱩᱢᱟᱱ ᱢᱤᱫ ᱥᱮᱸᱜᱮᱞ ᱠᱚᱨᱢᱤ, ᱡᱟᱦᱟᱸ ᱫᱚ ᱟᱡ ᱵᱟᱵᱟ ᱵᱷᱟᱸᱰᱟᱱ ᱠᱟᱹᱢᱤ ᱵᱮᱨᱮᱞ ᱫᱟᱜ ᱛᱮ ᱠᱟᱹᱢᱤ ᱦᱚᱨᱟ ᱠᱷᱟᱹᱛᱤᱨ ᱠᱮᱥᱯᱟᱲᱟ ᱨᱮᱱ ᱢᱟᱹᱡᱷᱤ ᱵᱟᱵᱟ, ᱡᱟᱦᱟᱸ ᱫᱚ ᱠᱚ ᱢᱮᱛᱟᱭ ᱠᱟᱱᱟ ᱫᱷᱩᱱᱩ ᱦᱮᱢᱵᱨᱚᱢ, ᱱᱩᱭ ᱵᱟᱝᱢᱟ ᱟᱹᱰᱤ ᱡᱳᱨᱮ ᱩᱥᱟᱹᱫ ᱟᱠᱟᱱᱟ᱾ ᱩᱥᱟᱹᱫ ᱟᱠᱟᱱᱟ ᱪᱮᱫᱟᱜ ᱥᱮ ᱩᱥᱟᱹᱫ ᱨᱮᱭᱟᱜ ᱠᱟᱨᱚᱱ ᱫᱚ ᱦᱩᱭᱩᱜ ᱠᱟᱱ ᱛᱟᱭᱟ ᱱᱚᱣᱟ ᱡᱮ ᱛᱮᱦᱮᱧ ᱱᱩᱭ ᱥᱚᱝᱜᱨᱟᱢ ᱢᱩᱨᱢᱩ ᱵᱮᱨᱮᱞ ᱫᱟᱜ ᱛᱮ ᱥᱩᱛᱤ ᱱᱟᱹᱭ ᱜᱷᱟᱴ ᱨᱮ ᱛᱩᱯᱩᱱ ᱮᱱ ᱠᱷᱟᱹᱛᱤᱨ, ᱟᱭᱟᱜ ᱵᱷᱟᱸᱰᱟᱱ ᱠᱟᱹᱢᱤ ᱦᱚᱨᱟᱭ ᱥᱟᱹᱛ ᱠᱮᱫ ᱠᱷᱟᱹᱛᱤᱨ ᱛᱮᱦᱮᱧ ᱫᱚ ᱱᱩᱭ ᱟᱹᱰᱤ ᱵᱮᱡᱟᱨ ᱟᱠᱟᱱᱟᱭ ᱥᱮ ᱩᱥᱟᱹᱫ ᱟᱠᱟᱱᱟ᱾ ᱱᱚᱣᱟ ᱩᱥᱟᱹᱫ ᱨᱮᱭᱟᱜ ᱠᱟᱨᱚᱱ ᱫᱚ ᱦᱩᱭᱩᱜ ᱠᱟᱱᱟ ᱡᱮ ᱛᱮᱦᱮᱧ ᱱᱩᱭ ᱥᱚᱝᱜᱨᱟᱢ ᱢᱩᱨᱢᱩ ᱪᱮᱫᱟᱜ ᱦᱟᱺᱰᱤ ᱵᱚᱫᱚᱞ ᱛᱮ ᱵᱮᱨᱮᱞ ᱫᱟᱜ ᱛᱮᱭ ᱵᱚᱸᱜᱟ ᱥᱮ ᱩᱱᱤ ᱠᱟᱹᱢᱤ ᱦᱚᱨᱟᱭ ᱯᱩᱨᱟᱹᱣ ᱠᱮᱫᱟ᱾ ᱱᱚᱣᱟ ᱠᱟᱨᱚᱱ ᱛᱮᱜᱮ ᱛᱮᱦᱮᱧ ᱱᱩᱭ ᱫᱚ ᱵᱮᱡᱟᱨ ᱟᱠᱟᱱᱟᱭ᱾ ᱟᱨ ᱵᱮᱡᱟᱨ ᱠᱟᱨᱚᱱ ᱛᱮ ᱛᱮᱦᱮᱧ ᱛᱷᱟᱱᱟ ᱦᱟᱹᱵᱤᱡ ᱦᱚᱸᱭ ᱥᱮᱱ ᱟᱠᱟᱱᱟ᱾ ᱟᱨ ᱛᱷᱟᱱᱟ ᱦᱟᱹᱵᱤᱡ ᱨᱮ ᱱᱚᱰᱮ ᱛᱷᱟᱱᱟ ᱠᱚ ᱜᱷᱮᱨᱟᱣ ᱠᱟᱛᱮ ᱛᱮᱦᱮᱧ ᱱᱩᱭ ᱥᱚᱝᱜᱨᱟᱢ ᱢᱩᱨᱢᱩ ᱪᱮᱛᱟᱱ ᱥᱮ ᱥᱮᱸᱜᱮᱞ ᱚᱵᱷᱤᱡᱟᱱ ᱵᱤᱨᱩᱫᱽ ᱨᱮ ᱱᱚᱝᱠᱟᱱᱟᱜ ᱠᱟᱹᱢᱤ ᱦᱚᱨᱟ ᱠᱚ ᱥᱟᱵ ᱠᱮᱫᱟ᱾ ᱟᱨ ᱡᱮ ᱛᱷᱟᱱᱟ ᱨᱮ ᱠᱮᱥ ᱞᱟᱹᱜᱤᱫ ᱠᱚ ᱵᱚᱲᱦᱮᱭᱮᱱᱟ᱾ ᱟᱨ ᱵᱚᱲᱦᱮ ᱠᱟᱛᱮ ᱛᱮᱦᱮᱧ ᱢᱚᱭᱩᱨᱵᱷᱚᱸᱡᱽ ᱵᱚᱱᱫ ᱨᱮᱭᱟᱜ ᱦᱚᱸᱠᱚ ᱜᱟᱯᱟᱞ ᱢᱟᱨᱟᱣ ᱠᱮᱫᱟ ᱡᱮ ᱢᱚᱭᱩᱨᱵᱷᱚᱸᱡᱽ ᱵᱚᱱ ᱵᱚᱱᱫᱟ ᱥᱮ ᱵᱷᱟᱨᱚᱛ ᱵᱚᱱᱫ ᱨᱮᱭᱟᱜ ᱵᱚᱱ, ᱵᱷᱟᱨᱚᱛ ᱦᱚᱸᱵᱚᱱ ᱵᱚᱱᱫᱟ ᱢᱮᱱᱛᱮ ᱱᱚᱝᱠᱟᱱᱟᱜ ᱠᱟᱛᱷᱟ ᱠᱚ ᱞᱟᱹᱭ ᱟᱸᱡᱚᱢ ᱠᱮᱫᱟ ᱥᱮ ᱞᱟᱹᱭ ᱥᱟᱰᱮ ᱠᱮᱫᱟ ᱠᱚ᱾ ᱠᱟᱨᱚᱱ ᱫᱚ ᱦᱩᱭᱩᱜ ᱠᱟᱱᱟ ᱪᱮᱫᱟᱜ ᱛᱮᱦᱮᱧ ᱦᱟᱺᱰᱤ ᱠᱟᱨᱚᱱ ᱛᱮ ᱥᱚᱝᱜᱨᱟᱢ ᱢᱩᱨᱢᱩ ᱟᱭᱟᱜ ᱵᱟᱵᱟᱣᱟᱜ ᱡᱟᱦᱟᱸ ᱵᱷᱟᱸᱰᱟᱱ ᱠᱟᱹᱢᱤ ᱵᱟᱭ ᱠᱟᱹᱢᱤ ᱛᱚᱨᱟᱣ ᱞᱮᱫ ᱛᱮ ᱛᱮᱦᱮᱧ ᱦᱟᱺᱰᱤ ᱠᱟᱨᱚᱱ ᱛᱮ ᱛᱮᱦᱮᱧ ᱱᱚᱝᱠᱟᱱᱟᱜ ᱠᱟᱛᱷᱟ ᱠᱚ ᱨᱚᱲ ᱨᱟᱠᱟᱵ ᱠᱮᱫᱟ᱾ ᱛᱚ ᱤᱧ ᱯᱟᱦᱴᱟ ᱠᱷᱚᱱ ᱱᱚᱣᱟ ᱤᱧᱟᱹᱜ ᱠᱟᱛᱷᱟᱧ ᱢᱮᱢᱮᱱᱟ, ᱮᱭᱟ ᱥᱚᱝᱜᱨᱟᱢ, ᱮᱭᱟ ᱫᱷᱚᱱᱩ, ᱛᱮᱦᱮᱧ ᱟᱢ ᱡᱮ ᱦᱟᱺᱰᱤ ᱞᱟᱹᱜᱤᱫ ᱛᱮ ᱱᱚᱝᱠᱟᱱᱟᱜ ᱠᱟᱛᱷᱟ ᱟᱢᱮᱢ ᱥᱳᱥᱟᱞ ᱢᱤᱰᱤᱭᱟ ᱥᱟᱢᱟᱝ ᱨᱮ ᱱᱚᱝᱠᱟᱱᱟᱜ ᱠᱟᱛᱷᱟᱢ ᱨᱚᱲ ᱨᱟᱠᱟᱵ ᱮᱫᱟ, ᱛᱚ ᱵᱚᱠᱟ ᱪᱳᱫᱟ, ᱛᱚ ᱛᱮᱦᱮᱧ ᱟᱢ ᱱᱟᱢᱵᱟᱨ 1 ᱵᱷᱩᱠ ᱞᱩᱰᱩ ᱩᱱᱤᱭᱩᱫ ᱦᱚᱲ ᱠᱟᱱᱟᱢ, ᱩᱱᱤᱭᱩᱫ ᱢᱟᱹᱡᱷᱤ ᱵᱟᱵᱟ ᱠᱟᱱᱟᱢ᱾ ᱛᱮᱦᱮᱧ ᱟᱢ ᱞᱮᱠᱟᱱ ᱢᱟᱹᱡᱷᱤ ᱵᱟᱵᱟ ᱠᱟᱨᱚᱱ ᱛᱮ ᱛᱮᱦᱮᱧ ᱫᱤᱥᱚᱢ ᱫᱤᱥᱚᱢ, ᱟᱹᱛᱩ ᱫᱤᱥᱚᱢ ᱞᱚ ᱪᱟᱵᱟᱜ ᱠᱟᱱᱟ᱾ ᱠᱟᱨᱚᱱ ᱛᱮᱦᱮᱧ ᱟᱵᱚ ᱥᱟᱱᱛᱟᱲ ᱠᱚ ᱥᱮ ᱟᱵᱚ ᱟᱹᱫᱤᱵᱟᱹᱥᱤ ᱠᱚ ᱪᱤᱠᱟᱹᱛᱮ ᱫᱷᱚᱨᱚᱢ ᱠᱳᱰ ᱵᱚᱱ ᱧᱟᱢᱟ, ᱱᱚᱣᱟ ᱞᱟᱹᱜᱤᱫ ᱫᱚ ᱟᱢᱟᱜ ᱢᱟᱛᱷᱟ ᱢᱩᱱᱰᱩ ᱵᱟᱹᱱᱩᱜ ᱛᱟᱢᱟ᱾ ᱢᱮᱱᱠᱷᱟᱱ ᱥᱮᱸᱜᱮᱞ ᱚᱵᱷᱤᱡᱟᱱ ᱚᱠᱟᱨᱮ ᱪᱮᱫ ᱪᱤᱠᱟᱹᱭᱮᱫᱟ ᱵᱟᱭ ᱪᱤᱠᱟᱹᱭᱮᱫᱟ, ᱱᱚᱣᱟ ᱤᱫᱤ ᱠᱟᱛᱮ ᱟᱢᱟᱜ ᱫᱚ ᱵᱚᱦᱚᱜ ᱦᱟᱹᱥᱩᱭᱮᱫ ᱢᱮᱭᱟ, ᱞᱟᱡ ᱦᱟᱹᱥᱩᱭᱮᱫ ᱢᱮᱭᱟ᱾ ᱛᱮᱦᱮᱧ ᱫᱷᱚᱨᱚᱢ ᱞᱟᱹᱜᱤᱫ ᱛᱮ ᱚᱠᱚᱭ ᱛᱤᱱᱟᱹᱜ ᱮᱢ ᱢᱮᱱ ᱠᱮᱫᱟ ᱢᱚᱭᱩᱨᱵᱷᱚᱸᱡᱽ ᱤᱧ ᱵᱚᱱᱫᱟ, ᱫᱷᱚᱨᱚᱢ ᱞᱟᱹᱜᱤᱫ ᱛᱮ ᱚᱠᱚᱭ ᱛᱮᱦᱮᱧ ᱛᱤᱱᱟᱹᱜ ᱮᱢ ᱢᱮᱱ ᱠᱮᱫᱟ ᱡᱮ ᱵᱷᱟᱨᱚᱛ ᱤᱧ ᱵᱚᱱᱫᱟ᱾ ᱛᱮᱦᱮᱧ ᱟᱵᱚᱣᱟᱜ ᱥᱟᱱᱛᱟᱲᱤ ᱨᱟᱡᱽ ᱵᱷᱟᱥᱟ ᱵᱟᱹᱱᱩᱜᱼᱟ, ᱨᱟᱡᱽ ᱵᱷᱟᱥᱟ ᱪᱤᱠᱟᱹᱛᱮ ᱞᱟᱹᱜᱩᱜᱼᱟ, ᱱᱚᱣᱟ ᱞᱟᱹᱜᱤᱫ ᱩᱠᱩᱨ ᱵᱟᱢ ᱢᱮᱢᱮᱱ ᱠᱟᱱ ᱫᱚ? ᱡᱮ ᱛᱮᱦᱮᱧ ᱵᱷᱟᱨᱚᱛ ᱤᱧ ᱵᱚᱱᱫᱟ ᱥᱮ ᱢᱚᱭᱩᱨᱵᱷᱚᱸᱡᱽ ᱤᱧ ᱵᱚᱱᱫᱟ ᱢᱮᱱᱛᱮ? ᱟᱢᱟᱜ ᱫᱚ ᱦᱟᱺᱰᱤ ᱞᱟᱹᱜᱤᱫ ᱛᱮ ᱡᱤᱣᱤ ᱞᱚᱜ ᱠᱟᱱ ᱛᱟᱢᱟ᱾ ᱦᱟᱺᱰᱤ ᱦᱚᱛᱮ ᱛᱮ ᱛᱮᱦᱮᱧ ᱛᱷᱟᱱᱟ ᱨᱮ ᱠᱮᱥ ᱮᱢ ᱪᱟᱞᱟᱣ ᱮᱱᱟ, ᱦᱟᱺᱰᱤ ᱦᱚᱛᱮ ᱛᱮ ᱛᱮᱦᱮᱧ ᱵᱷᱟᱨᱚᱛ ᱵᱚᱱᱫ ᱨᱮᱭᱟᱜ ᱮᱢ ᱠᱟᱛᱷᱟᱭᱮᱫᱟ᱾ ᱵᱟᱨᱮ ᱢᱩᱨᱩᱠᱷ, ᱟᱢ ᱞᱮᱠᱟᱱ ᱢᱟᱹᱡᱷᱤ ᱵᱟᱵᱟ ᱠᱟᱨᱚᱱ ᱛᱮ ᱛᱮᱦᱮᱧ ᱥᱟᱭ ᱥᱟᱭ ᱟᱛᱳ ᱨᱮᱱ ᱟᱹᱰᱤ ᱜᱟᱱ ᱦᱚᱲ ᱥᱚᱝᱥᱟᱨ ᱴᱚᱞᱚᱢᱚᱞᱚᱜ ᱠᱟᱱ ᱛᱟᱠᱚᱣᱟ᱾ ᱠᱟᱨᱚᱱ ᱛᱮᱦᱮᱧ ᱟᱢ ᱫᱚ ᱦᱟᱺᱰᱤ ᱯᱨᱚᱢᱳᱴ ᱨᱮ ᱢᱮᱱᱟᱢᱟ᱾ ᱦᱟᱺᱰᱤ ᱯᱨᱚᱢᱳᱴ ᱠᱷᱟᱹᱛᱤᱨ ᱛᱮᱦᱮᱧ ᱟᱢ ᱱᱚᱝᱠᱟᱱᱟᱜ ᱠᱟᱛᱷᱟᱢ ᱨᱚᱲ ᱨᱟᱠᱟᱵ ᱮᱫᱟ᱾ ᱛᱮᱦᱮᱧ ᱟᱢ ᱱᱟᱜᱟᱢ ᱨᱮᱭᱟᱜ ᱡᱟᱦᱟᱸ ᱠᱟᱛᱷᱟᱢ ᱞᱟᱹᱭ ᱠᱟᱱᱟ ᱡᱮ ᱯᱟᱹᱦᱤᱞ ᱠᱷᱚᱱ ᱜᱮ ᱟᱵᱚᱣᱟᱜ ᱱᱟᱜᱟᱢ ᱨᱮ ᱦᱟᱺᱰᱤ ᱨᱮᱭᱟᱜ ᱪᱚᱞ ᱢᱮᱱᱟᱜ ᱟᱠᱟᱫᱟ, ᱢᱮᱱᱠᱷᱟᱱ ᱟᱢ ᱥᱟᱹᱨᱤ ᱥᱮ ᱱᱟᱥᱮ ᱛᱤᱱᱟᱹᱜ ᱜᱟᱱᱮᱢ ᱵᱟᱲᱟᱭᱟ ᱡᱮ ᱥᱟᱹᱨᱤ ᱜᱮ ᱠᱤ ᱟᱵᱚᱣᱟᱜ ᱱᱟᱜᱟᱢ ᱨᱮ ᱦᱟᱺᱰᱤ ᱨᱮᱭᱟᱜ ᱪᱚᱞ ᱛᱟᱦᱮᱸ ᱠᱟᱱᱟ? ᱛᱮᱦᱮᱧ ᱦᱟᱺᱰᱤ ᱵᱮᱵᱚᱦᱟᱨ ᱞᱮᱱᱟ ᱪᱮᱫ ᱠᱟᱨᱚᱱ ᱛᱮ? ᱪᱮᱫ ᱠᱷᱟᱹᱛᱤᱨ ᱛᱮ ᱛᱮᱦᱮᱧ ᱦᱟᱺᱰᱤ ᱵᱮᱵᱚᱦᱟᱨ ᱞᱮᱱᱟ? ᱢᱮᱱᱠᱷᱟᱱ ᱱᱚᱣᱟ ᱨᱮᱭᱟᱜ ᱵᱤᱪᱟᱹᱨ ᱵᱤᱥᱞᱮᱥᱚᱱ ᱢᱟ ᱵᱟᱹᱱᱩᱜ ᱛᱟᱢ᱾ ᱛᱮᱦᱮᱧ ᱢᱟᱹᱱᱢᱤ ᱥᱤᱨᱡᱚᱱ ᱠᱷᱟᱹᱛᱤᱨ ᱛᱮᱦᱮᱧ ᱦᱟᱺᱰᱤ ᱠᱚ ᱵᱮᱵᱚᱦᱟᱨ ᱞᱮᱫᱟ᱾ ᱟᱨ ᱛᱮᱦᱮᱧ ᱱᱟᱜᱟᱢ ᱨᱮᱭᱟᱜ ᱡᱩᱫᱤ ᱠᱟᱛᱷᱟᱢ ᱞᱟᱹᱭᱟ, ᱛᱮᱦᱮᱧ ᱞᱟᱲ ᱥᱟᱠᱟᱢ ᱡᱟᱦᱟᱸ ᱯᱚᱴᱚᱢ ᱦᱟᱺᱰᱤ ᱛᱮᱦᱮᱧ ᱴᱩᱠᱩᱡ ᱨᱮ ᱠᱚᱱᱵᱷᱟᱨᱴ ᱮᱱᱟ, ᱠᱩᱝᱠᱟᱹᱞ ᱴᱩᱠᱩᱡ ᱨᱮ ᱠᱚᱱᱵᱷᱟᱨᱴ ᱮᱱᱟ᱾ ᱛᱮᱦᱮᱧ ᱱᱟᱜᱟᱢ ᱫᱚ ᱚᱠᱟᱭᱮᱱ ᱛᱟᱢᱟ? ᱛᱮᱦᱮᱧ ᱱᱚᱝᱠᱟᱱᱟᱜ ᱱᱟᱜᱟᱢ ᱡᱩᱫᱤ ᱟᱢᱮᱢ ᱯᱟᱸᱡᱟᱭ ᱠᱷᱟᱱ ᱥᱟᱜᱟᱫ ᱪᱟᱣᱞᱮ ᱦᱚᱸ ᱚᱠᱟᱭᱮᱱ ᱛᱟᱢᱟ? ᱛᱮᱦᱮᱧ ᱥᱟᱜᱟᱫ ᱪᱟᱣᱞᱮ ᱵᱚᱫᱚᱞ ᱛᱮ ᱛᱮᱦᱮᱧ ᱛᱤᱠᱤ ᱪᱟᱣᱞᱮ ᱛᱮ ᱦᱟᱺᱰᱤ ᱠᱚ ᱫᱚᱦᱚ ᱠᱟᱛᱮ ᱛᱮᱦᱮᱧ ᱴᱩᱠᱩᱡ ᱴᱩᱠᱩᱡ ᱠᱚ ᱧᱩ ᱫᱚᱦᱚᱭᱮᱫᱟ ᱟᱨ ᱠᱚ ᱧᱩᱭᱮᱫᱟ᱾ ᱛᱟᱦᱞᱮ ᱱᱟᱜᱟᱢ ᱫᱚ ᱚᱠᱟᱭᱮᱱ ᱛᱟᱢᱟ? ᱛᱮᱦᱮᱧ ᱚᱱᱠᱟᱱᱟᱜ ᱯᱚᱱᱛᱷᱟ ᱫᱚ ᱚᱠᱚᱭ ᱮᱢ ᱟᱯᱱᱟᱨ ᱞᱮᱫᱟ? ᱛᱟᱦᱞᱮ ᱛᱮᱦᱮᱧ ᱱᱟᱜᱟᱢ ᱨᱮᱭᱟᱜ ᱠᱟᱛᱷᱟ ᱡᱩᱫᱤᱢ ᱞᱟᱹᱭᱮᱫᱟ, ᱡᱩᱜᱽ ᱥᱟᱶᱛᱮ ᱢᱟᱹᱱᱢᱤ ᱠᱚ ᱵᱚᱫᱚᱞᱚᱜᱼᱟ, ᱛᱚ ᱡᱩᱜᱽ ᱥᱟᱶᱛᱮ ᱢᱟᱹᱱᱢᱤ ᱵᱚᱫᱚᱞ ᱥᱟᱶ ᱥᱟᱶᱛᱮ ᱛᱮᱦᱮᱧ ᱯᱚᱨᱤᱥᱛᱷᱤᱛᱤ ᱦᱚᱸ ᱵᱚᱫᱚᱞᱚᱜ ᱠᱟᱱᱟ ᱟᱨ ᱦᱚᱲ ᱦᱚᱸᱠᱚ ᱵᱚᱫᱚᱞᱚᱜ ᱠᱟᱱᱟ᱾ ᱛᱮᱦᱮᱧ ᱵᱟᱝ ᱵᱚᱫᱚᱞᱚᱜ ᱠᱟᱱ ᱠᱷᱟᱹᱛᱤᱨ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱠᱟᱛᱷᱟ ᱞᱟᱹᱞᱟᱹᱭ ᱠᱟᱱᱟ ᱡᱮ ᱛᱮᱦᱮᱧ ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ, ᱡᱟᱛᱮ ᱛᱮᱦᱮᱧ ᱟᱹᱫᱤᱵᱟᱹᱥᱤ ᱥᱚᱢᱟᱡᱽ ᱛᱟᱭᱚᱢ ᱨᱮ ᱢᱮᱱᱟᱜ ᱟᱠᱟᱫᱟ, ᱛᱟᱭᱚᱢ ᱨᱮ ᱞᱩᱥᱩ ᱯᱩᱸᱰᱩ ᱢᱮᱱᱟᱜ ᱟᱠᱟᱫᱟ, ᱛᱮᱦᱮᱧ ᱡᱟᱛᱮ ᱢᱟᱲᱟᱝ ᱥᱮᱱ ᱥᱮᱱᱚᱜ ᱢᱟ, ᱱᱚᱣᱟ ᱞᱟᱹᱜᱤᱫ ᱠᱚ ᱠᱩᱨᱩᱢᱩᱴᱩ ᱠᱟᱱᱟ᱾ ᱟᱨ ᱛᱮᱦᱮᱧ ᱟᱢ ᱞᱮᱠᱟᱱ ᱴᱚᱭᱟ ᱠᱚᱠᱞᱚ ᱦᱚᱲ, ᱢᱟᱹᱡᱷᱤ ᱵᱟᱵᱟ, ᱛᱮᱦᱮᱧ ᱟᱢᱮᱢ ᱵᱤᱨᱳᱫᱷ ᱮᱢ ᱫᱷᱩᱨᱟᱹᱣ ᱠᱟᱱᱟ ᱡᱮ ᱦᱟᱺᱰᱤ ᱵᱟᱝ ᱵᱚᱸᱜᱟ ᱠᱷᱟᱹᱛᱤᱨ ᱛᱮᱦᱮᱧ ᱥᱩᱛᱤ ᱱᱟᱹᱭ ᱜᱷᱟᱴ ᱨᱮᱱ ᱵᱚᱸᱜᱟ ᱵᱩᱨᱩ ᱠᱚ ᱪᱷᱩᱛ ᱮᱱᱟ ᱢᱮᱱᱛᱮ᱾ ᱚᱠᱟ ᱞᱮᱠᱟᱱ ᱢᱟᱱᱚᱥᱤᱠᱚᱛᱟ ᱦᱚᱲ ᱠᱟᱱᱟᱢ ᱟᱢ? ᱚᱠᱟ ᱞᱮᱠᱟᱱ ᱠᱮᱴᱟᱜᱚᱨᱤ ᱦᱚᱲ ᱠᱟᱱᱟᱢ ᱟᱢ? ᱟᱨ ᱱᱚᱛᱮ ᱟᱢᱟᱜ ᱥᱳᱥᱟᱞ ᱢᱤᱰᱤᱭᱟ, ᱟᱢᱟᱜ ᱯᱷᱮᱥᱵᱩᱠ ᱯᱮᱡᱽ ᱨᱮᱜᱮ ᱧᱮᱞᱚᱜ ᱠᱟᱱᱟ ᱵᱟᱝᱢᱟ ᱢᱤᱫᱴᱮᱱ ᱪᱷᱟᱹᱛᱤᱠ ᱵᱚᱸᱜᱟᱢ ᱟᱯᱱᱟᱨ ᱟᱠᱟᱫᱮᱭᱟ᱾ ᱪᱷᱟᱹᱛᱤᱠ ᱵᱚᱸᱜᱟ, ᱛᱟᱦᱞᱮ ᱛᱤᱦᱤᱧ ᱟᱢ ᱫᱚ ᱮᱠ ᱱᱟᱢᱵᱟᱨ ᱦᱤᱱᱫᱩ ᱥᱮ RSS ᱨᱮᱱ ᱢᱤᱫ ᱫᱟᱞᱟᱞ ᱠᱟᱱᱟᱢ ᱢᱮᱱᱛᱮ᱾ ᱠᱟᱨᱚᱱ ᱛᱮᱦᱮᱧ ᱟᱢᱨᱮᱱ ᱵᱚᱸᱜᱟ ᱵᱩᱨᱩ ᱵᱟᱹᱜᱤ ᱠᱟᱛᱮ ᱛᱮᱦᱮᱧ ᱪᱷᱟᱹᱛᱤᱠ ᱨᱮᱱ ᱵᱚᱸᱜᱟ ᱵᱩᱨᱩᱢ ᱟᱯᱱᱟᱨᱮᱫ ᱠᱚᱣᱟ᱾ ᱟᱨ ᱦᱚᱲᱮᱢ ᱵᱩᱡᱷᱟᱹᱣᱮᱫ ᱠᱚᱣᱟ, ᱦᱚᱲᱮᱢ ᱵᱷᱩᱞᱟᱹᱣᱮᱫ ᱠᱚᱣᱟ ᱪᱮᱫ? ᱡᱮ ᱵᱟᱝᱢᱟ ᱥᱚᱛᱤ ᱱᱟᱹᱭ ᱜᱷᱟᱴ ᱨᱮ ᱛᱮᱦᱮᱧ ᱟᱵᱚᱣᱟᱜ ᱵᱮᱨᱮᱞ ᱫᱟᱜ ᱛᱮ ᱵᱚᱸᱜᱟ ᱵᱩᱨᱩ ᱠᱟᱨᱚᱱ ᱛᱮ ᱛᱮᱦᱮᱧ ᱱᱚᱣᱟ ᱥᱚᱛᱤ ᱱᱟᱹᱭ ᱜᱷᱟᱴ ᱨᱮ ᱪᱷᱩᱭᱛᱟᱹᱭᱮᱱᱟ᱾ ᱮᱭᱟ ᱠᱚᱠᱞᱚ, ᱫᱷᱚᱱᱩ ᱦᱮᱢᱵᱨᱚᱢ, ᱟᱢ ᱫᱚ ᱛᱟᱦᱞᱮ ᱪᱮᱫ ᱵᱮᱨᱮᱞ ᱫᱟᱜ ᱛᱮᱫᱚ ᱵᱟᱢ ᱯᱟᱭᱨᱟᱜ ᱠᱟᱱᱟ? ᱵᱮᱨᱮᱞ ᱫᱟᱜ ᱫᱚ ᱵᱟᱢ ᱧᱩᱭᱮᱫᱟ? ᱟᱨ ᱦᱟᱺᱰᱤ ᱫᱚ ᱪᱮᱫ ᱛᱮᱢ ᱫᱚᱦᱚᱭᱮᱫᱟ? ᱛᱚᱠᱷᱚᱱ ᱫᱚ ᱫᱟᱜ ᱵᱟᱝ ᱞᱟᱜᱟᱜ ᱠᱟᱱ ᱛᱟᱢᱟ? ᱟᱢ ᱫᱚ ᱛᱟᱦᱞᱮ ᱪᱮᱫ ᱚᱱᱟ ᱟᱛᱟ ᱠᱟᱛᱮ ᱦᱟᱺᱰᱤᱢ ᱵᱮᱱᱟᱣ ᱮᱫᱟ? ᱵᱟᱨᱮ ᱢᱩᱨᱩᱠ, ᱚᱠᱟ ᱞᱮᱠᱟ ᱦᱚᱲᱮᱢ ᱵᱩᱡᱷᱟᱹᱣᱮᱫ ᱠᱚᱣᱟ? ᱟᱢ ᱢᱟᱲᱟᱝ ᱱᱚᱣᱟ ᱪᱮᱛᱟᱱ ᱨᱤᱥᱟᱨᱪ ᱢᱮ᱾ ᱨᱤᱥᱟᱨᱪ ᱠᱟᱛᱮ ᱛᱮᱦᱮᱧ ᱱᱚᱝᱠᱟᱱᱟᱜ ᱥᱳᱥᱟᱞ ᱢᱤᱰᱤᱭᱟ ᱨᱮ ᱱᱚᱝᱠᱟᱱ ᱠᱟᱛᱷᱟᱢ ᱨᱚᱲᱟ, ᱵᱩᱡᱷᱟᱹᱣ ᱠᱮᱫᱟᱢ? ᱛᱚ ᱫᱤᱥᱚᱢ ᱨᱮᱱ ᱦᱚᱲ, ᱛᱮᱦᱮᱧ ᱟᱵᱚ ᱱᱚᱜᱼᱚ ᱱᱚᱝᱠᱟᱱ ᱠᱚ ᱢᱟᱛᱟᱞ ᱵᱷᱟᱝᱠᱟᱲᱟ ᱦᱚᱲ ᱟᱵᱚ ᱵᱚᱱ ᱧᱮᱞ ᱴᱷᱤᱠᱟᱹ ᱠᱚᱢᱟ᱾ ᱛᱮᱦᱮᱧ ᱱᱩᱠᱩ ᱚᱠᱟ ᱞᱮᱠᱟᱱ ᱟᱵᱚ ᱥᱚᱢᱟᱡᱽ ᱨᱮ, ᱟᱵᱚ ᱫᱤᱥᱚᱢ ᱨᱮ ᱚᱠᱟ ᱞᱮᱠᱟᱱᱟᱜ ᱥᱳᱥᱟᱞ ᱢᱮᱥᱮᱡᱽ ᱠᱚ ᱮᱢᱟᱜ ᱠᱟᱱᱟ᱾ ᱛᱮᱦᱮᱧ ᱱᱩᱠᱩ ᱞᱮᱠᱟᱱ ᱦᱚᱲ ᱠᱟᱨᱚᱱ ᱛᱮ ᱛᱮᱦᱮᱧ ᱟᱹᱰᱤ ᱟᱹᱰᱤ ᱜᱟᱱ ᱟᱵᱚᱨᱮᱱ ᱛᱤᱨᱞᱟᱹ ᱠᱚ ᱟᱹᱰᱤ ᱠᱚᱢ ᱩᱢᱮᱨ ᱨᱮᱠᱚ ᱨᱟᱺᱰᱤᱜ ᱠᱟᱱᱟ᱾ ᱠᱟᱨᱚᱱ ᱫᱚ ᱪᱮᱫᱟᱜ? ᱛᱮᱦᱮᱧ ᱱᱚᱣᱟ ᱱᱮᱥᱟ ᱠᱟᱨᱚᱱ ᱛᱮ᱾ ᱱᱮᱥᱟ, ᱱᱩᱠᱩ ᱢᱟᱹᱡᱷᱤ ᱵᱟᱵᱟ ᱱᱮᱥᱟ ᱠᱚ ᱯᱨᱚᱢᱳᱴ ᱮᱫ ᱠᱟᱨᱚᱱ ᱛᱮ ᱛᱮᱦᱮᱧ ᱟᱹᱰᱤ ᱜᱟᱱ ᱱᱚᱝᱠᱟᱱ 90% ᱦᱚᱲ ᱡᱟᱦᱟᱸ ᱫᱚ ᱦᱟᱺᱰᱤ ᱧᱩ ᱠᱟᱛᱮ ᱠᱚ ᱜᱩᱡᱩᱜ ᱠᱟᱱᱟ᱾ ᱟᱨ ᱱᱚᱣᱟ ᱨᱮᱱ ᱢᱮᱱ ᱫᱟᱭᱤ ᱫᱚᱠᱚ ᱦᱩᱭᱩᱜ ᱠᱟᱱᱟ ᱱᱩᱠᱩ ᱫᱷᱩᱱᱩ ᱦᱮᱢᱵᱨᱚᱢ ᱞᱮᱠᱟᱱ ᱠᱚ ᱢᱟᱹᱡᱷᱤ ᱵᱟᱵᱟ ᱠᱟᱨᱚᱱ ᱛᱮᱜᱮ ᱱᱚᱣᱟ ᱦᱩᱭᱩᱜ ᱠᱟᱱᱟ᱾ ᱛᱚ ᱛᱮᱦᱮᱧ ᱱᱟᱜᱟᱢ ᱟᱢ ᱜᱮ ᱵᱟᱢ ᱵᱟᱲᱟᱭᱟ, ᱱᱟᱜᱟᱢ ᱵᱟᱢ ᱵᱟᱲᱟᱭ ᱠᱟᱨᱚᱱ ᱛᱮ ᱛᱮᱦᱮᱧ ᱱᱚᱝᱠᱟᱱᱟᱜ ᱮᱢ ᱯᱨᱚᱢᱳᱴ ᱮᱫ ᱠᱟᱱᱟ᱾ ᱟᱨ ᱮᱭᱟ ᱫᱷᱩᱱᱩ, ᱥᱮᱸᱜᱮᱞ ᱚᱵᱷᱤᱡᱟᱱ ᱫᱚ ᱟᱢᱟᱜ ᱫᱚ ᱚᱠᱟᱴᱷᱮᱡ ᱪᱩᱭᱛᱟᱹᱭᱮᱫ ᱛᱟᱢᱟ? ᱚᱠᱟᱴᱷᱮᱡ ᱩᱱᱤ ᱦᱚᱛᱮᱡ ᱛᱮ ᱟᱢᱟᱜ ᱥᱚᱢᱚᱥᱥᱟ ᱠᱨᱤᱭᱮᱴᱚᱜ ᱠᱟᱱ ᱛᱟᱢᱟ? ᱩᱱᱤ ᱦᱚᱛᱮᱡ ᱛᱮ ᱥᱚᱢᱚᱥᱥᱟ ᱚᱠᱟᱴᱷᱮᱡ ᱠᱨᱤᱭᱮᱴᱚᱜ ᱠᱟᱱ ᱛᱟᱢᱟ? ᱟᱢ ᱢᱟᱲᱟᱝ ᱟᱢ ᱩᱭᱦᱟᱹᱨᱚᱜ ᱢᱮ, ᱟᱢ ᱪᱮᱫ ᱮᱢ ᱠᱟᱹᱢᱤ ᱠᱟᱱᱟ? ᱥᱳᱥᱟᱞ ᱨᱮ ᱱᱚᱣᱟ ᱯᱩᱭᱞᱩ ᱫᱮᱠᱷᱟᱣ ᱛᱟᱢ᱾ ᱛᱮᱦᱮᱧ ᱟᱢ ᱫᱚ ᱥᱮᱸᱜᱮᱞ ᱚᱵᱷᱤᱡᱟᱱ ᱨᱮᱱᱟᱜ ᱠᱟᱹᱢᱤ ᱧᱮᱞᱛᱮ ᱟᱢ ᱫᱚ ᱞᱟᱡ ᱦᱟᱹᱥᱩᱭᱮᱫ ᱢᱮᱭᱟ, ᱵᱚᱦᱚᱜ ᱨᱮ ᱴᱷᱤᱠ ᱵᱟᱝ ᱦᱩᱭᱩᱜ ᱠᱟᱱ ᱛᱟᱢᱟ, ᱢᱮᱱᱴᱟᱞᱚᱜ ᱠᱟᱱ ᱛᱟᱢᱟ ᱩᱱᱠᱩᱣᱟᱜ ᱠᱟᱹᱢᱤ ᱦᱚᱨᱟ ᱧᱮᱞᱛᱮ᱾ ᱛᱚ ᱡᱟᱭᱦᱳᱠ, ᱫᱤᱥᱚᱢ ᱨᱮ ᱦᱚᱲ ᱠᱚ, ᱛᱮᱦᱮᱧᱟᱜ ᱠᱟᱛᱷᱟ ᱫᱚ ᱱᱤᱱᱟᱹᱜ ᱦᱟᱹᱵᱤᱡ ᱜᱮ᱾ ᱛᱟᱭᱚᱢ ᱫᱟᱨᱟᱢ ᱟᱨᱦᱚᱸ ᱱᱚᱝᱠᱟᱱᱟᱜ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚ ᱤᱧ ᱯᱟᱦᱴᱟ ᱠᱷᱚᱱ ᱫᱚᱦᱲᱟ ᱛᱮ ᱜᱚᱰ ᱡᱚᱦᱟᱨ ᱪᱟᱞ ᱠᱟᱛᱮ ᱛᱮᱦᱮᱧᱟᱜ ᱡᱟᱦᱟᱸ ᱢᱤᱫ ᱵᱟᱨ ᱠᱟᱛᱷᱟ, ᱫᱤᱥ ᱦᱩᱫᱤᱥ ᱠᱟᱛᱷᱟ ᱛᱮᱦᱮᱧ ᱱᱚᱰᱮ ᱜᱮ ᱢᱩᱪᱟᱹᱫ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾